ᱛᱚ ᱜᱟᱛᱮ ᱠᱚ ᱡᱚᱦᱟᱨ ᱜᱮ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱵᱤ ᱪᱳᱭᱛᱚᱱᱭᱚ᱾ ᱟᱨ ᱛᱮᱦᱮᱧ ᱫᱚ ᱵᱟᱝᱠᱤᱯᱤᱲ ᱚᱞ ᱤᱛᱩᱱ ᱟᱥᱲᱟ ᱨᱮ ᱯᱮ ᱢᱟᱦᱟ ᱪᱟᱹᱞᱩ ᱞᱮᱱ ᱛᱟᱦᱮᱸᱱ ᱵᱤᱱᱤᱰ, ᱟᱨ ᱛᱮᱦᱮᱧ ᱫᱚ ᱢᱩᱪᱟᱹᱫ ᱦᱤᱞᱳᱜ ᱠᱟᱱᱟ᱾ ᱛᱮᱦᱮᱧ ᱫᱚ ᱠᱚᱲᱟ ᱟᱨ ᱠᱩᱲᱤ ᱜᱤᱫᱽᱨᱟᱹ ᱠᱚᱣᱟᱜ ᱛᱤ ᱯᱟᱹᱭᱴᱤ ᱢᱮᱱᱟᱜᱼᱟ, ᱟᱯᱟᱱ ᱟᱹᱯᱤᱱ ᱜᱮᱭᱟ ᱯᱟᱹᱭᱴᱤ ᱫᱚ᱾ ᱠᱚᱲᱟ ᱜᱤᱫᱽᱨᱟᱹ ᱠᱚ ᱵᱟᱠᱷᱨᱟ ᱵᱷᱮᱜᱟᱨ ᱢᱮᱱᱟᱜᱼᱟ ᱟᱨ ᱠᱩᱲᱤ ᱜᱤᱫᱽᱨᱟᱹ ᱠᱚ ᱵᱟᱠᱷᱨᱟ ᱵᱷᱮᱜᱟᱨ ᱢᱮᱱᱟᱜᱼᱟ᱾ ᱛᱚ ᱧᱮᱞ ᱠᱚᱣᱟ ᱵᱚ ᱠᱚᱲᱟ ᱜᱤᱫᱽᱨᱟᱹ ᱵᱟᱠᱷᱨᱟ ᱪᱮᱫ ᱪᱮᱫ ᱴᱟᱥᱠ ᱠᱚ ᱮᱢ ᱟᱠᱟᱫ ᱠᱚᱣᱟ ᱟᱨ ᱠᱩᱲᱤ ᱜᱤᱫᱽᱨᱟᱹ ᱵᱟᱠᱷᱨᱟ ᱪᱮᱫ ᱪᱮᱫ ᱴᱟᱥᱠ ᱱᱟᱦᱟᱜ ᱠᱚ ᱮᱢ ᱟᱠᱟᱫ ᱠᱚᱣᱟ᱾ ᱠᱚᱲᱟ ᱜᱤᱫᱽᱨᱟᱹ ᱠᱚ ᱱᱚᱛᱮ ᱨᱮ ᱢᱮᱱᱟᱜ ᱟᱠᱟᱫ ᱠᱚᱣᱟ, ᱧᱮᱞ ᱠᱚᱣᱟ ᱵᱚ᱾ ᱱᱚᱛᱮ ᱨᱮ ᱵᱚᱲ ᱯᱮᱴᱮᱨ ᱠᱚ ᱮᱢ ᱟᱠᱟᱫ ᱠᱚᱣᱟ ᱟᱨ ᱵᱟᱥᱠᱚᱢ ᱵᱟᱵᱮᱨ ᱩᱧ ᱠᱚᱲᱟ ᱜᱤᱫᱽᱨᱟᱹ ᱠᱚ ᱵᱟᱠᱷᱨᱟ ᱫᱚ᱾ ᱱᱩᱠᱩ ᱠᱚ ᱪᱷᱩᱴᱟᱹᱣ ᱟᱠᱟᱱᱟ᱾ ᱪᱮᱫ ᱞᱮᱠᱟ ᱜᱟᱱᱚᱜ ᱠᱟᱱᱟ ᱥᱮ ᱵᱟᱝ ᱛᱟᱣ? ᱜᱟᱱᱚᱜ ᱠᱟᱱᱟ? ᱟᱨ ᱞᱟᱪᱷᱟ ᱠᱚᱢᱟ ᱯᱮ ᱪᱟᱵᱟ ᱤᱫᱤᱭᱮᱫ ᱞᱮᱠᱟ ᱧᱮᱞᱚᱜ ᱠᱟᱱ ᱫᱚ᱾ ᱟᱪᱪᱷᱟ? ᱞᱟᱪᱷᱟ, ᱞᱟᱪᱷᱟ᱾ ᱚᱱᱟ ᱯᱩᱨᱟᱹ ᱥᱴᱚᱠ ᱢᱮᱱᱟᱜ ᱜᱮ᱾ ᱢᱮᱱᱟᱜ ᱟᱠᱟᱫ ᱜᱮᱭᱟ? ᱟᱪᱪᱷᱟ᱾ ᱵᱟᱹᱵᱩ, ᱜᱟᱱᱮᱜ ᱟᱢ ᱛᱟᱞᱟᱝ? ᱦᱮᱸ? ᱱᱚᱛᱮ ᱠᱚᱭᱚᱜ ᱢᱮ᱾ ᱛᱤᱱᱟᱹᱜ ᱮᱢ ᱵᱮᱱᱟᱣ ᱟᱠᱟᱫ ᱢᱟᱥᱮ? ᱫᱮᱠᱷᱟᱣ ᱧᱚᱜ ᱢᱮ᱾ ᱜᱟᱱ ᱟᱠᱟᱫ ᱜᱮᱭᱟᱢ ᱛᱚ ᱪᱮ? ᱟᱹᱰᱤ ᱪᱮᱸᱜᱷᱟᱢ ᱜᱟᱱᱮᱜᱼᱟ᱾ ᱦᱮᱸ? ᱦᱚᱸ, ᱱᱚᱝᱠᱟ ᱪᱮᱫᱚᱜ ᱟᱠᱚ, ᱦᱮᱸ ᱪᱮ? ᱦᱳᱭ᱾ ᱟᱯᱮᱭᱟᱜ ᱞᱟᱪᱷᱟ ᱢᱟ ᱮᱴᱟᱜ ᱞᱮᱠᱟ ᱜᱮ ᱧᱮᱞᱚᱜ ᱠᱟᱱᱟ᱾ ᱱᱚᱣᱟ ᱫᱚ ᱱᱟᱦᱟᱜ ᱪᱮᱫ ᱠᱟᱱᱟ ᱛᱟᱵᱚ? ᱱᱚᱣᱟ ᱫᱚ ᱵᱟᱪᱠᱚᱢ, ᱵᱟᱪᱠᱚᱢ᱾ ᱵᱟᱪᱠᱚᱢ? ᱥᱮ ᱱᱚᱣᱟ ᱫᱚ ᱪᱮᱫ ᱠᱟᱹᱢᱤ ᱨᱮᱵᱚ ᱞᱟᱜᱟᱣᱟ? ᱱᱚᱣᱟ ᱫᱚ ᱯᱟᱨᱠᱚᱢ ᱛᱮᱧᱚᱜ ᱠᱚ ᱡᱚᱦᱚᱜ ᱠᱚ ᱞᱟᱜᱟᱣᱟ᱾ ᱟᱪᱪᱷᱟ᱾ ᱟᱨ? ᱡᱟᱦᱮᱨ ᱠᱚᱨᱮ᱾ ᱡᱟᱦᱮᱨ ᱠᱚᱨᱮ ᱵᱟᱝ? ᱦᱚᱸ, ᱵᱟᱥ ᱚᱱᱟ ᱚᱲᱟᱜ ᱥᱟᱹᱲᱤᱢ ᱫᱟᱞᱚᱵ ᱡᱚᱦᱚᱜ ᱠᱚ ᱱᱚᱣᱟ ᱛᱮ ᱛᱚᱞ ᱦᱩᱭᱩᱜᱼᱟ᱾ ᱟᱪᱪᱷᱟ, ᱟᱪᱪᱷᱟ᱾ ᱛᱚ, ᱱᱚᱛᱮ ᱨᱮᱢᱟ ᱢᱮᱱᱟᱜ ᱠᱚᱣᱟ ᱠᱚᱲᱟ ᱵᱚᱭᱦᱟ ᱠᱚ, ᱟᱨ ᱱᱤᱛᱚᱜ ᱠᱩᱲᱤ ᱵᱚᱭᱦᱟ ᱥᱮᱫ ᱵᱚ ᱪᱟᱞᱟᱣ ᱧᱚᱜᱚᱜᱼᱟ᱾ ᱚᱱᱛᱮ ᱨᱮᱵᱚ ᱧᱮᱞ ᱟᱹᱜᱩ ᱧᱚᱜ ᱠᱚᱣᱟ ᱠᱩᱲᱤ ᱵᱚᱭᱦᱟ ᱛᱤᱱᱟᱹᱜ ᱪᱮᱫ ᱠᱚᱠᱚ ᱢᱟᱲᱟᱝ ᱟᱠᱟᱜᱼᱟ, ᱟᱠᱚᱣᱟᱜ ᱯᱟᱹᱭᱴᱤ ᱛᱤᱱᱟᱹᱜ ᱠᱚ ᱞᱟᱦᱟ ᱟᱠᱟᱜᱼᱟ᱾ ᱧᱮᱞ ᱟᱹᱜᱩ ᱧᱚᱜ ᱠᱚᱣᱟ ᱵᱚ᱾ ᱛᱚᱵᱮ ᱫᱮᱞᱟ ᱚᱱᱛᱮ ᱠᱩᱲᱤ ᱵᱚᱭᱦᱟ ᱥᱮᱫ ᱵᱚ ᱪᱟᱞᱟᱜᱼᱟ᱾ ᱱᱚᱛᱮ ᱨᱮ ᱢᱮᱱᱟᱜ ᱠᱚᱣᱟ ᱠᱩᱲᱤ ᱵᱚᱭᱦᱟ ᱠᱚ ᱯᱟᱥᱴᱟ ᱱᱟᱦᱟᱜ ᱞᱤᱧ ᱥᱮᱴᱮᱨ ᱟᱠᱟᱱᱟ, ᱟᱨ ᱠᱩᱲᱤ ᱵᱚᱭᱦᱟ ᱠᱚ ᱪᱮᱫ ᱪᱮᱫ ᱯᱟᱹᱭᱴᱤ ᱠᱚ ᱮᱢ ᱟᱠᱟᱫ ᱠᱚᱣᱟ ᱧᱮᱞ ᱠᱚᱣᱟ ᱵᱚ᱾ ᱛᱚᱵᱮ ᱱᱚᱛᱮ ᱨᱮ ᱢᱮᱱᱟᱜ ᱟᱠᱟᱫ ᱠᱚᱣᱟ᱾ ᱱᱚᱣᱟ ᱫᱚ ᱱᱟᱦᱟᱜ ᱞᱟᱪᱷᱟ ᱠᱟᱱ ᱛᱟᱠᱚᱣᱟ, ᱟᱨ ᱞᱟᱪᱷᱟ ᱫᱚ 15 ᱜᱚᱴᱟᱝ ᱠᱟᱛᱮᱫ ᱠᱚ ᱮᱢᱟ ᱠᱚ ᱠᱟᱱᱟ᱾ ᱟᱨ ᱯᱟᱹᱭᱴᱤ ᱫᱚ ᱦᱩᱭᱩᱜ ᱠᱟᱱᱟ ᱵᱚᱸᱜᱟ ᱯᱟᱛᱲᱟ, ᱫᱟᱠᱟ ᱡᱚᱢ ᱯᱟᱛᱲᱟ, ᱱᱟᱭᱠᱮ ᱯᱷᱩᱲᱩᱜ, ᱚᱡᱷᱟ ᱯᱷᱩᱲᱩᱜ, ᱦᱟᱺᱰᱤ ᱵᱚᱸᱜᱟ ᱯᱷᱩᱲᱩᱜ, ᱵᱷᱟᱹᱲᱛᱩᱡ ᱯᱷᱩᱲᱩᱜ, ᱱᱚᱝᱠᱟ ᱜᱮ ᱥᱚᱢᱟᱡᱽ ᱨᱮ ᱡᱟᱦᱟᱸ ᱛᱤᱱᱟᱹᱜ ᱢᱮᱱᱟᱜᱼᱟ, ᱱᱚᱝᱠᱟᱱᱟᱜ ᱱᱟᱦᱟᱜ ᱠᱚ ᱮᱢ ᱟᱠᱟᱫ ᱠᱚᱣᱟ᱾ ᱱᱚᱣᱟ ᱫᱟᱠᱟ ᱡᱚᱢ ᱯᱟᱛᱲᱟ ᱫᱚ, ᱦᱳᱭ ᱪᱮ? ᱱᱚᱣᱟ ᱫᱚ ᱵᱚᱸᱜᱟ ᱯᱟᱛᱲᱟ᱾ ᱵᱚᱸᱜᱟ ᱯᱟᱛᱲᱟ ᱫᱚ ᱢᱚᱬᱮ ᱜᱚᱴᱟᱝ ᱠᱷᱚᱱ ᱮᱭᱟᱭ ᱜᱚᱴᱟᱝ ᱥᱟᱠᱟᱢ ᱛᱮ ᱦᱩᱭᱩᱜᱼᱟ, ᱦᱮᱸ? ᱟᱨ ᱱᱚᱣᱟ ᱫᱚ ᱵᱷᱮᱴᱩᱣᱟᱜ ᱵᱟᱝ ᱚᱪᱚᱜ ᱟᱠᱟᱱ ᱫᱚ, ᱚᱱᱟ ᱠᱷᱟᱹᱛᱤᱨ ᱵᱚᱸᱜᱟ ᱯᱟᱛᱲᱟ ᱱᱚᱣᱟ ᱫᱚ, ᱦᱳᱭ᱾ ᱟᱨ ᱦᱚᱲ ᱫᱚ ᱵᱟᱠᱚ ᱡᱚᱢᱟ᱾ ᱱᱚᱣᱟ ᱨᱮᱫᱚ᱾ ᱫᱟᱠᱟ ᱡᱚᱢ ᱯᱟᱛᱲᱟ ᱫᱚ ᱦᱚᱲ ᱠᱚ, ᱚᱱᱟ ᱵᱷᱮᱴᱩᱣᱟᱜ ᱚᱪᱚᱜᱟᱜ ᱨᱮᱫᱚ ᱦᱚᱲ ᱠᱚ ᱡᱚᱢᱟ, ᱟᱨ ᱱᱚᱣᱟ ᱵᱷᱮᱴᱩᱣᱟᱜ ᱛᱟᱦᱮᱱᱟ ᱨᱮᱫᱚ ᱵᱚᱸᱜᱟ ᱠᱚ᱾ ᱟᱨ ᱦᱚᱲ ᱠᱚ ᱡᱚᱢ ᱠᱷᱟᱱ ᱞᱟᱡ ᱠᱚ ᱦᱟᱹᱥᱩᱣᱟ᱾ ᱠᱷᱟᱹᱛᱤᱨ ᱫᱚ ᱚᱱᱟ, ᱦᱮᱸ᱾ ᱢᱟ ᱟᱨ ᱞᱟᱹᱭ ᱤᱫᱤ ᱢᱮ, ᱱᱚᱣᱟ ᱚᱪᱚᱜ ᱢᱮ᱾ ᱯᱩᱨᱟᱹ ᱞᱟᱹᱭ ᱢᱮ᱾ ᱱᱟᱭᱠᱮ ᱯᱷᱩᱲᱩᱜ ᱫᱚ ᱴᱷᱤᱠ ᱜᱮᱭᱟ᱾ ᱱᱚᱝᱠᱟ ᱛᱮ ᱚᱪᱚᱜ ᱛᱟᱦᱮᱸ, ᱱᱚᱣᱟ ᱫᱮᱠᱷᱟ᱾ ᱦᱮᱸ᱾ ᱡᱚᱛᱚ ᱨᱟᱭᱤᱴ ᱛᱟᱭ, ᱧᱩᱛᱩᱢ ᱞᱟᱹᱭ ᱦᱚᱴᱚᱭ ᱢᱮ᱾ ᱱᱩᱭ ᱛᱟᱦᱮᱱᱟ, ᱩᱱᱤ ᱞᱟᱝ ᱫᱮᱠᱷᱟᱣ ᱠᱟᱱᱟ᱾ ᱜᱤᱫᱽᱨᱟᱹ ᱱᱩᱭ᱾ ᱱᱚᱝᱠᱟᱱᱟᱜ ᱨᱮᱫᱚ ᱱᱟᱭᱠᱮ ᱫᱚ ᱵᱟᱠᱚ ᱵᱚᱸᱜᱟᱭᱟ, ᱦᱮᱸ? ᱱᱟᱭᱠᱮ ᱫᱚ ᱱᱚᱜᱼᱚ ᱱᱚᱝᱠᱟᱱᱟᱜ ᱠᱚ ᱵᱚᱸᱜᱟᱭᱟ ᱟᱨ ᱱᱚᱜᱼᱚ ᱱᱚᱝᱠᱟ ᱠᱚ ᱯᱟᱹᱴᱤᱭᱟ, ᱦᱳᱭ᱾ ᱱᱚᱝᱠᱟ ᱠᱚ ᱯᱟᱹᱴᱤ ᱦᱚᱪᱚᱭᱟ᱾ ᱦᱮᱸ᱾ ᱦᱳᱭ, ᱱᱚᱜᱼᱚ ᱱᱚᱣᱟ ᱫᱚ ᱱᱟᱭᱠᱮ ᱯᱷᱩᱲᱩᱜ, ᱦᱮᱸ? ᱚᱡᱷᱟ ᱯᱷᱩᱲᱩᱜ, ᱱᱟᱭᱠᱮ ᱯᱷᱩᱲᱩᱜ᱾ ᱵᱟᱝᱟ, ᱱᱚᱣᱟ ᱫᱚ ᱱᱟᱭᱠᱮ ᱯᱷᱩᱲᱩᱜ ᱠᱟᱱᱟ, ᱦᱮᱸ? ᱟᱨ ᱯᱟᱹᱴᱤ ᱫᱚ ᱴᱷᱤᱠ ᱜᱮᱭᱟ ᱛᱟᱵᱤᱱ, ᱦᱳᱭ᱾ ᱦᱮᱸ᱾ ᱴᱷᱤᱠ ᱜᱮᱭᱟ᱾ ᱦᱟᱺᱰᱤ ᱵᱚᱱ ᱵᱚᱸᱜᱟᱭᱟ, ᱦᱚᱸ᱾ ᱪᱤᱠᱟᱹᱭᱟᱵᱚᱱ? ᱦᱚᱸ, ᱪᱤᱠᱟᱹᱭᱟᱵᱚᱱ? ᱱᱚᱣᱟ ᱡᱩᱫᱤ ᱡᱚᱢᱮᱱ ᱠᱷᱟᱱ ᱫᱚ ᱩᱛᱩ ᱠᱚ ᱡᱚᱢᱟ᱾ ᱟᱨ ᱱᱚᱣᱟ ᱛᱟᱦᱮᱱ ᱠᱷᱟᱱ ᱫᱚ ᱵᱚᱸᱜᱟ᱾ ᱵᱚᱸᱜᱟ ᱠᱚ ᱡᱚᱢᱟ᱾ ᱢᱟᱱᱮ ᱢᱤᱫᱴᱟᱝ ᱨᱮᱜᱮ ᱵᱟᱨᱭᱟ ᱟᱱᱥᱟᱨ᱾ ᱵᱟᱨᱭᱟ ᱟᱱᱥᱟᱨ, ᱦᱚᱸ, ᱴᱷᱤᱠ ᱜᱮᱭᱟ᱾ ᱦᱚᱸ, ᱥᱟᱠᱟᱢ ᱪᱟᱵᱟᱭᱮᱱᱟ, ᱞᱟᱪᱷᱟ ᱠᱚ ᱪᱟᱵᱟᱭᱮᱱᱟ᱾ ᱵᱟᱹᱦᱩ ᱡᱟᱶᱟᱭ ᱚᱠᱟ ᱞᱮᱠᱟ ᱠᱤᱱ ᱛᱟᱦᱮᱱ? ᱛᱤᱸᱜᱩᱱᱟ ᱠᱤᱱ ᱱᱩᱠᱤᱱ? ᱡᱟᱶᱟᱭ ᱚᱠᱟ ᱥᱟᱭᱤᱰ ᱨᱮ ᱛᱟᱦᱮᱱᱟ? ᱵᱟᱹᱦᱩ ᱫᱚ ᱚᱠᱟ ᱥᱟᱭᱤᱰ ᱨᱮ ᱛᱟᱦᱮᱱᱟᱭ ᱟᱨ ᱡᱟᱶᱟᱭ ᱚᱠᱟ ᱥᱟᱭᱤᱰ ᱨᱮ ᱛᱟᱦᱮᱱᱟ? ᱱᱚᱝᱠᱟ, ᱱᱚᱝᱠᱟ ᱠᱤᱱ ᱛᱟᱦᱮᱱᱟ, ᱱᱚᱝᱠᱟ, ᱦᱟᱱᱮ ᱢᱟᱲᱟᱝ ᱠᱚᱣᱟᱭ, ᱛᱟᱭᱱᱚᱢ ᱠᱚᱣᱟᱭ᱾ ᱪᱮᱫ ᱞᱮᱠᱟ? ᱱᱚᱝᱠᱟ ᱠᱤᱱ ᱛᱟᱦᱮᱱᱟ᱾ ᱚᱠᱟ ᱥᱮᱫ ᱠᱷᱚᱱᱟᱜ? ᱱᱚᱛᱮ ᱠᱷᱚᱱ ᱪᱮ ᱱᱚᱛᱮ ᱠᱷᱚᱱ? ᱢᱟᱱᱮ ᱚᱠᱟ ᱥᱮᱫ ᱜᱮ ᱥᱟᱢᱟᱝ ᱠᱟᱱ ᱛᱟᱦᱮᱱᱟ? ᱱᱚᱛᱮ ᱜᱮ ᱥᱟᱢᱟᱝ᱾ ᱦᱚᱸ, ᱴᱷᱤᱠ᱾ ᱴᱷᱤᱠ᱾ ᱱᱚᱣᱟ ᱫᱚ ᱪᱤᱠᱟᱹᱭᱟᱵᱚᱱ? ᱫᱟᱠᱟ ᱵᱟᱵᱚ ᱡᱚᱢᱟ, ᱦᱮᱸ? ᱵᱚᱸᱜᱟᱭᱟᱵᱚᱱ ᱱᱚᱣᱟ ᱨᱮᱫᱚ᱾ ᱵᱷᱤᱴᱚᱜ ᱵᱟᱢ ᱚᱪᱚᱜ ᱟᱠᱟᱫ ᱫᱚ? ᱵᱷᱤᱴᱚᱜ ᱚᱪᱚᱜᱟᱜ ᱨᱮᱫᱚ ᱵᱚᱸᱜᱟ, ᱟᱨ ᱦᱳᱭ, ᱚᱪᱚᱜᱟᱜ ᱨᱮᱫᱚ ᱵᱚᱸᱜᱟ᱾ ᱵᱟᱝᱟ, ᱵᱟᱝ ᱚᱪᱚᱜᱟᱜ ᱨᱮᱫᱚ ᱵᱚᱸᱜᱟ, ᱚᱪᱚᱜᱟᱜ ᱨᱮᱫᱚ ᱫᱟᱠᱟ ᱵᱚ ᱡᱚᱢᱟ᱾ ᱦᱮᱸ᱾ ᱟᱨ ᱚᱱᱛᱮ ᱧᱚᱜ᱾ ᱨᱤᱱᱟᱢᱚᱱᱤ ᱢᱟᱨᱰᱤ᱾ ᱪᱮᱫ ᱮᱢ ᱩᱛᱩ ᱠᱟᱜᱼᱟ, ᱢᱟ ᱞᱟᱹᱭ ᱠᱚᱢ᱾ ᱱᱟᱭᱠᱮ ᱵᱟᱵᱟ ᱫᱚ ᱚᱱᱠᱟ ᱫᱚ ᱵᱟᱝ, ᱱᱚᱝᱠᱟ ᱛᱮ ᱠᱟᱥᱚ ᱟᱹᱪᱩᱨᱟᱭ, ᱦᱮᱸ? ᱱᱩᱭ ᱠᱟᱥᱚ ᱴᱷᱤᱠ ᱜᱮᱭᱟ ᱛᱟᱢ, ᱱᱩᱭ ᱴᱷᱤᱠᱟ, ᱱᱩᱠᱤᱱ ᱠᱤᱱ ᱵᱷᱩᱞ ᱜᱮᱭᱟ, ᱦᱳᱭ᱾ ᱢᱤᱫ ᱥᱮᱫ ᱛᱮ ᱠᱟᱥᱚ ᱟᱹᱪᱩᱨ ᱢᱮ, ᱦᱳᱭ᱾ ᱪᱮᱫ ᱯᱷᱩᱲᱩᱜ ᱚᱱᱟ? ᱟᱹᱵᱤᱱ ᱜᱮ ᱪᱮᱫ ᱯᱷᱩᱲᱩᱜ ᱪᱚ ᱵᱤᱱ ᱩᱫᱩᱜ ᱠᱟᱜ ᱞᱮ, ᱵᱟᱞᱮ ᱵᱟᱲᱟᱭᱟ᱾ ᱪᱮᱫ ᱯᱷᱩᱲᱩᱜ ᱦᱚᱸ ᱵᱟᱝ ᱠᱟᱱᱟ ᱱᱚᱣᱟ ᱫᱚ, ᱦᱮᱸ, ᱚᱡᱷᱟ ᱦᱚᱸ ᱵᱟᱝ᱾ ᱱᱩᱭ ᱫᱚ ᱪᱮᱫ ᱵᱷᱮᱞᱩ ᱠᱟᱛᱷᱟ ᱠᱟᱱᱟ? ᱱᱩᱭ ᱫᱚ, ᱦᱟᱯᱮ, ᱦᱟᱯᱮ, ᱱᱟᱥᱮ ᱱᱟᱥᱮ᱾ ᱱᱩᱭ ᱫᱚ ᱵᱷᱮᱞᱩ ᱚᱠᱟ ᱨᱮ ᱵᱟᱭ ᱧᱮᱞ ᱞᱮᱱᱟ, ᱠᱟᱨᱚᱱ ᱦᱩᱭᱩᱜ ᱠᱟᱱᱟ, ᱱᱚᱛᱮ ᱫᱚ ᱵᱚᱦᱚᱜ ᱨᱟᱠᱟᱵ ᱮᱱᱟ, ᱦᱳᱭ, ᱱᱟᱛᱮ ᱠᱤᱱᱛᱩ ᱵᱟᱭ ᱨᱟᱠᱟᱵ ᱮᱱᱟ᱾ ᱡᱩᱫᱤ ᱱᱚᱛᱮ ᱨᱟᱠᱟᱵ ᱠᱚᱜᱼᱟᱭ, ᱡᱩᱫᱤ ᱱᱚᱛᱮ ᱨᱟᱠᱟᱵ ᱠᱚᱜᱼᱟᱭ, ᱮᱱᱠᱷᱟᱱ ᱚᱡᱷᱟ ᱯᱷᱩᱲᱩᱜ ᱨᱮ ᱠᱟᱹᱢᱤ ᱵᱟᱭ ᱨᱟᱠᱟᱵ ᱮᱱᱟ᱾ ᱱᱚᱝᱠᱟ ᱫᱚ ᱪᱮᱫ ᱦᱚᱸ ᱵᱟᱝ᱾ ᱪᱤᱠᱟᱹᱭᱟᱵᱚᱱ? ᱠᱷᱟᱴᱚ ᱢᱟᱪᱷᱟ ᱛᱚᱞ ᱛᱮ᱾ ᱠᱷᱟᱴᱚ ᱢᱟᱪᱷᱟ ᱛᱚᱞ ᱛᱮ᱾ ᱚᱠᱟ ᱞᱮᱠᱟ ᱠᱤᱱ ᱚᱠᱟ ᱞᱮᱠᱟ ᱠᱤᱱ ᱛᱟᱦᱮᱱᱟ ᱩᱱᱠᱤᱱ? ᱟᱯᱮ ᱥᱮᱫ ᱠᱤᱱ ᱥᱚᱢᱟᱱ ᱠᱷᱟᱱ ᱫᱚ ᱩᱱᱤ ᱠᱚᱲᱟ ᱫᱚ ᱡᱚᱡᱚᱢ ᱥᱟᱭᱤᱰ ᱨᱮ ᱛᱟᱦᱮᱱᱟ, ᱠᱩᱲᱤ ᱫᱚ ᱟᱨ ᱱᱚᱣᱟ ᱫᱚ ᱵᱚᱸᱜᱟ ᱯᱟᱛᱲᱟ᱾ ᱫᱟᱠᱟ ᱡᱚᱢ ᱯᱟᱛᱲᱟ ᱫᱚ? ᱵᱷᱤᱰᱤᱭᱳ ᱵᱟᱝ ᱛᱟᱦᱮᱱ ᱠᱷᱟᱱ ᱫᱟᱠᱟ ᱡᱚᱢ ᱯᱟᱛᱲᱟ, ᱵᱷᱤᱰᱤᱭᱳ ᱛᱟᱦᱮᱱ ᱠᱷᱟᱱ ᱱᱟᱭᱠᱮ ᱯᱷᱩᱲᱩᱜ ᱫᱚ ᱯᱟᱹᱴᱤ ᱵᱟᱭ ᱜᱟᱱ ᱞᱮᱱᱟ, ᱠᱟᱥᱚ, ᱦᱮᱸ? ᱯᱟᱹᱴᱤ ᱫᱚ ᱜᱟᱱ ᱟᱠᱟᱱᱟ ᱠᱟᱥᱚ᱾ ᱱᱚᱜᱼᱚ ᱱᱚᱣᱟ ᱞᱮᱠᱟ ᱢᱤᱫ ᱥᱮᱫ ᱛᱮ ᱠᱟᱥᱚᱭ ᱢᱮ, ᱱᱚᱝᱠᱟ ᱛᱮ ᱠᱟᱥᱚ ᱟᱹᱪᱩᱨ ᱢᱮ, ᱦᱮᱸ? ᱟᱢ ᱱᱚᱛᱮ ᱢᱤᱫᱴᱮᱡ ᱮᱢ ᱠᱟᱥᱚ ᱠᱮᱫᱟ, ᱱᱚᱛᱮ ᱦᱟᱱᱛᱮ ᱢᱤᱫᱴᱮᱡ, ᱚᱱᱟ ᱮᱯᱲᱮᱭᱮᱱᱟ᱾ ᱚᱱᱠᱟ ᱜᱮ ᱢᱤᱫ ᱥᱮᱫ ᱛᱮ᱾ ᱢᱤᱫ ᱥᱮᱫ ᱛᱮ ᱠᱟᱥᱚ ᱟᱹᱪᱩᱨ ᱠᱚᱢ, ᱦᱮᱸ? ᱚᱱᱠᱟ᱾ ᱟᱫᱚ ᱚᱡᱷᱟ ᱯᱷᱩᱲᱩᱜ᱾ ᱦᱚᱸ, ᱚᱡᱷᱟ ᱯᱷᱩᱲᱩᱜ᱾ ᱟᱫᱚ ᱦᱟᱺᱰᱤ ᱵᱚᱸᱜᱟ ᱯᱷᱩᱲᱩᱜ᱾ ᱚᱱᱟ ᱫᱚ ᱩᱛᱩ ᱯᱷᱩᱲᱩᱜ᱾ ᱚᱱᱟ ᱫᱚ ᱥᱟᱨᱛᱟᱞ᱾ ᱥᱟᱨᱛᱟᱞ ᱫᱚ ᱪᱮᱫ ᱵᱚᱱ ᱪᱤᱠᱟᱹᱭᱟ? ᱡᱟᱦᱮᱨ ᱨᱮ ᱦᱚᱸ᱾ ᱥᱚᱲᱮ ᱵᱚᱱ ᱡᱚᱢᱟ᱾ ᱚᱱᱟ ᱫᱚ ᱛᱮᱦᱮᱧᱟᱜ ᱢᱩᱪᱟᱹᱫ ᱢᱟᱦᱟ ᱨᱮᱫᱚ ᱥᱚᱲᱮ ᱨᱮᱭᱟᱜ ᱵᱮᱵᱚᱥᱛᱷᱟ ᱧᱚᱜ ᱟᱠᱟᱱᱟ ᱟᱨ ᱱᱤᱛᱚᱜ ᱫᱚ ᱥᱚᱲᱮ ᱡᱚᱢ ᱵᱟᱠᱷᱨᱟ ᱱᱟᱦᱟᱜ ᱠᱚ ᱟᱹᱨᱩᱵ ᱵᱟᱲᱟᱜ ᱠᱟᱱᱟ ᱛᱟᱵᱚ᱾ ᱱᱚᱝᱠᱟ ᱞᱮ ᱡᱚᱢ ᱵᱟᱲᱟᱭᱮᱫᱼᱟ ᱥᱟᱭᱠᱮᱞ ᱪᱮᱛᱟᱱ ᱠᱚᱨᱮ, ᱚᱠᱚᱭ ᱫᱚ ᱫᱩᱲᱩᱵ ᱠᱟᱛᱮᱫ, ᱯᱟᱱ ᱜᱟᱸᱰᱚ ᱠᱟᱛᱮᱫ᱾ ᱟᱨ ᱛᱤᱱᱟᱹᱜ ᱞᱚᱞᱚ ᱠᱟᱱᱟ?